ᱛᱮᱦᱮᱧ ᱫᱮᱞᱟ ᱵᱚᱱ ᱧᱮᱞᱟ ᱚᱠᱟ ᱞᱮᱠᱟᱛᱮ ᱚᱱᱞᱟᱭᱤᱱ ᱰᱮᱞᱤ ᱥᱟᱱᱛᱟᱲᱤ ᱱᱤᱭᱩᱡᱽ ᱯᱮᱯᱟᱨ ᱟᱵᱚ ᱢᱳᱵᱟᱭᱤᱞ ᱛᱮᱵᱚᱱ ᱯᱟᱲᱦᱟᱣ ᱫᱟᱲᱮᱭᱟᱜᱼᱟ᱾ ᱛᱚ ᱚᱱᱟ ᱨᱮᱱᱟᱝ ᱴᱨᱤᱠ ᱛᱮᱦᱮᱧ ᱟᱯᱮ ᱠᱚ ᱥᱟᱢᱟᱝ ᱨᱮᱞᱤᱧ ᱥᱚᱫᱚᱨᱮᱜᱼᱟ᱾ ᱫᱟᱭᱟ ᱠᱟᱛᱮ ᱱᱚᱣᱟ ᱦᱩᱰᱤᱧ ᱢᱟᱪᱷᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱥᱴ ᱫᱷᱟᱹᱨᱤᱡ, ᱡᱮᱢᱚᱱ ᱛᱮ ᱚᱱᱟ ᱡᱤᱱᱤᱥ ᱡᱚᱛᱚ ᱟᱯᱮ ᱯᱮ ᱵᱟᱰᱟᱭ ᱫᱟᱲᱮᱭᱟᱜ ᱢᱟ᱾ ᱛᱚ ᱞᱟᱦᱟᱛᱮ ᱡᱩᱫᱤ ᱟᱵᱚ ᱜᱩᱜᱚᱞ ᱠᱷᱚᱱ ᱦᱚᱸ ᱡᱩᱫᱤ ᱯᱟᱲᱦᱟᱣ ᱥᱟᱱᱟ ᱵᱚᱱᱟ, ᱜᱩᱜᱚᱞ ᱠᱷᱚᱱ ᱦᱚᱸᱵᱚᱱ ᱯᱟᱲᱦᱟᱣ ᱫᱟᱲᱮᱭᱟᱜᱼᱟ᱾ ᱱᱚᱰᱮ ᱰᱟᱴᱟ ᱵᱚᱱ ᱚᱱ ᱠᱮᱜᱼᱟ, ᱰᱟᱴᱟ ᱚᱱ ᱠᱮᱫ ᱛᱟᱭᱚᱢ ᱰᱟᱭᱨᱮᱠᱴ ᱱᱚᱰᱮ ᱜᱩᱜᱚᱞ ᱪᱟᱞᱟᱜ ᱛᱟᱵᱚᱱ ᱯᱮ᱾ ᱜᱩᱜᱚᱞ ᱪᱟᱞᱟᱣ ᱠᱟᱛᱮ ᱱᱚᱰᱮ www.ᱠᱷᱚᱵᱚᱨ ᱠᱟᱜᱚᱡᱽ, www.ᱠᱷᱚᱵᱚᱨ ᱠᱟᱜᱚᱡᱽ, ᱱᱚᱜᱼᱚᱭ ᱟᱹᱞᱤᱧᱟᱜ ᱫᱚ ᱢᱮᱱᱟᱜᱼᱟ khoborkagoj.com ᱨᱮ ᱠᱞᱤᱠ ᱠᱮᱫ ᱠᱷᱟᱱ ᱜᱮᱯᱮ ᱱᱚᱰᱮ ᱦᱤᱡᱩᱜ ᱛᱟᱵᱚᱱᱟ᱾ ᱱᱚᱜᱼᱚᱭ ᱦᱮᱡ ᱮᱱᱟ, ᱧᱮᱞ ᱠᱮᱫ ᱜᱮᱭᱟ ᱯᱮ ᱠᱷᱚᱵᱚᱨ ᱠᱟᱜᱚᱡᱽ ᱞᱟᱹᱴᱩ ᱞᱟᱹᱴᱩ ᱞᱟᱜᱟᱱᱟ᱾ ᱱᱚᱰᱮ ᱯᱮ ᱠᱞᱤᱠ ᱫᱟᱲᱮᱭᱟᱜᱼᱟ᱾ ᱛᱮᱦᱮᱧ 20 ᱛᱟᱹᱨᱤᱠᱷ ᱠᱟᱱᱟ, ᱱᱚᱵᱷᱮᱢᱵᱚᱨ 20, ᱛᱮᱦᱮᱧᱟᱜ ᱱᱤᱭᱩᱡᱽ ᱱᱚᱰᱮ ᱢᱮᱱᱟᱜᱼᱟ᱾ ᱱᱚᱝᱠᱟ ᱠᱞᱤᱠ ᱠᱮᱫ ᱯᱚᱨᱮ ᱱᱚᱣᱟ ᱞᱟᱛᱟᱨ ᱥᱮᱫ ᱯᱮ ᱟᱹᱜᱩᱭᱟ, ᱱᱚᱣᱟ ᱡᱟᱦᱟᱸ ᱦᱳᱣᱟᱭᱤᱴ ᱠᱟᱞᱟᱨ ᱧᱮᱞᱚᱜ ᱠᱟᱱᱟ, ᱱᱚᱰᱮ ᱜᱮ ᱱᱟᱦᱟᱜ ᱩᱱᱠᱩ ᱵᱷᱤᱰᱤᱭᱳ ᱠᱚ ᱧᱮᱞᱚᱜᱼᱟ ᱱᱟᱦᱟᱜ, ᱵᱷᱤᱰᱤᱭᱳ ᱥᱚᱨᱤ, ᱱᱤᱭᱩᱡᱽ ᱯᱮᱯᱟᱨ ᱠᱚ ᱧᱮᱞᱚᱜᱼᱟ᱾ ᱱᱚᱜᱼᱚᱭ ᱱᱤᱭᱩᱡᱽ ᱯᱮᱯᱟᱨ ᱦᱮᱡ ᱮᱱᱟ᱾ ᱱᱚᱜᱼᱚᱭ ᱱᱚᱝᱠᱟ ᱪᱟᱨ ᱯᱮᱡᱽ ᱠᱟᱛᱮ ᱱᱚᱣᱟ ᱦᱤᱡᱩᱜ ᱠᱟᱱ ᱛᱟᱵᱚᱱᱟ ᱯᱟᱨ ᱰᱮ᱾ ᱟᱨ ᱱᱚᱣᱟ ᱫᱚ ᱡᱷᱟᱲᱠᱷᱚᱸᱰ ᱯᱚᱱᱚᱛ, ᱡᱟᱢᱥᱮᱫᱽᱯᱩᱨ, ᱴᱟᱴᱟ ᱵᱟᱡᱟᱨ, ᱥᱩᱨᱡᱚ ᱥᱤᱝ ᱵᱮᱥᱨᱟ ᱜᱚᱢᱠᱮ ᱛᱟᱹᱠᱤᱱᱟᱜ ᱛᱟᱹᱨᱤ ᱠᱷᱚᱱ ᱩᱪᱷᱟᱹᱱᱚᱜ ᱠᱟᱱᱟ᱾ ᱱᱚᱣᱟ ᱡᱩᱢ ᱦᱩᱭᱩᱜᱼᱟ ᱱᱚᱝᱠᱟ᱾ ᱱᱚᱣᱟ ᱯᱚᱨᱮ ᱱᱚᱜᱼᱚᱭ ᱱᱟᱦᱟᱜ ᱱᱩᱭ ᱢᱟ ᱯᱮᱡᱽ 1 ᱠᱟᱱᱟᱭ᱾ ᱯᱮᱡᱽ 2 ᱞᱟᱹᱜᱤᱫ ᱛᱮᱫᱚ ᱱᱚᱰᱮ ᱠᱷᱚᱱ ᱟᱯᱮ ᱡᱩᱢ ᱠᱮᱜᱼᱟ ᱯᱮ, ᱱᱚᱜᱼᱚᱭ ᱱᱚᱰᱮ ᱯᱮ ᱠᱞᱤᱠ ᱛᱟᱵᱚᱱᱟ᱾ ᱱᱚᱰᱮ ᱯᱮ ᱠᱞᱤᱠ ᱠᱮᱜᱼᱟ, ᱯᱮᱡᱽ 2 ᱦᱮᱡ ᱮᱱᱟ᱾ ᱱᱚᱰᱮ ᱯᱮ ᱚᱛᱟ ᱠᱮᱜᱼᱟ, ᱱᱮᱠᱥᱴ ᱯᱮᱡᱽ 3 ᱦᱮᱡ ᱮᱱᱟ᱾ ᱱᱚᱰᱮ ᱯᱮ ᱚᱛᱟ ᱠᱮᱜᱼᱟ, ᱯᱮᱡᱽ 4 ᱦᱮᱡ ᱮᱱᱟ᱾ ᱱᱚᱜᱼᱚᱭ ᱱᱚᱝᱠᱟ ᱪᱟᱹᱞᱩᱜᱼᱟ ᱛᱟᱵᱚᱱ᱾ ᱱᱚᱣᱟ ᱯᱚᱨᱮ ᱡᱩᱫᱤ ᱟᱯᱮ ᱱᱚᱣᱟ ᱟᱵᱚᱣᱟᱜ ᱠᱷᱚᱵᱚᱨ ᱠᱟᱜᱚᱡᱽ ᱨᱮ ᱡᱟᱦᱟᱱᱟᱜ ᱮᱢ ᱥᱟᱱᱟ ᱯᱮᱭᱟ, ᱟᱨᱴᱤᱠᱮᱞ ᱠᱚ, ᱥᱮᱨᱮᱧ ᱠᱚ, ᱟᱨ ᱵᱟᱝᱠᱷᱟᱱ ᱠᱟᱹᱦᱱᱤ ᱠᱚ, ᱚᱱᱟ ᱫᱚ ᱱᱚᱣᱟ ᱯᱮᱡᱽ ᱨᱮ ᱪᱷᱟᱯᱟᱜᱼᱟ᱾ ᱟᱯᱮ ᱚᱱᱟ ᱚᱠᱟᱭᱮᱱ ᱛᱟᱵᱚᱱᱟ, ᱚᱱᱟ ᱫᱚ ᱦᱩᱭᱮᱱᱟ ᱱᱚᱰᱮ᱾ ᱱᱚᱜᱼᱚᱭ ᱱᱚᱣᱟ ᱪᱷᱟᱯᱟᱜᱼᱟ᱾ ᱱᱚᱣᱟ ᱯᱮᱡᱽ ᱫᱚ ᱫᱩᱭ ᱯᱮᱡᱽ ᱠᱟᱱᱟ, 2 ᱱᱚᱢᱵᱚᱨ ᱯᱮᱡᱽ, ᱢᱟᱱᱮ ᱯᱮᱡᱽ ᱯᱨᱤᱥᱴᱷᱟ᱾ ᱛᱚ ᱱᱚᱣᱟ ᱞᱟᱹᱜᱤᱫ ᱛᱮᱫᱚ ᱟᱯᱮ ᱞᱟᱦᱟᱛᱮ ᱥᱮᱱ ᱦᱩᱭ ᱟᱯᱮᱭᱟ, ᱱᱚᱰᱮ ᱡᱟᱦᱟᱸ ᱢᱮᱱᱟᱜᱼᱟ ᱤᱢᱮᱞ khoborkagoj15@gmail.com, ᱱᱚᱣᱟ ᱨᱮᱯᱮ ᱥᱮᱱᱰᱟ᱾ ᱛᱚ ᱴᱷᱤᱠ ᱜᱮᱭᱟ, ᱱᱚᱣᱟ ᱫᱚ ᱜᱩᱜᱚᱞ ᱠᱷᱚᱱ ᱚᱠᱟ ᱞᱮᱠᱟ ᱯᱮ ᱯᱟᱲᱦᱟᱣ, ᱚᱱᱟ ᱨᱮᱱᱟᱝ ᱛᱟᱹᱨᱤᱠᱟᱧ ᱞᱟᱹᱭ ᱠᱮᱫ ᱛᱟᱵᱚᱱᱟ᱾ ᱛᱚ ᱱᱤᱛᱚᱜ ᱵᱚᱱ ᱧᱮᱞᱟ ᱱᱚᱣᱟ ᱨᱮ ᱦᱟᱸᱜ ᱢᱤᱫᱴᱟᱝ ᱥᱯᱮᱥᱟᱞ ᱟᱯᱞᱤᱠᱮᱥᱚᱱ ᱢᱮᱱᱟᱜᱼᱟ᱾ ᱛᱚ ᱚᱱᱟ ᱟᱯᱞᱤᱠᱮᱥᱚᱱ ᱢᱳᱵᱟᱭᱤᱞ ᱛᱮ ᱚᱠᱟ ᱞᱮᱠᱟ ᱵᱚᱱ ᱟᱹᱜᱩᱭᱟ ᱟᱨ ᱪᱮᱫ ᱞᱮᱠᱟ ᱚᱱᱟ ᱨᱮᱱᱟᱝ ᱟᱵᱚ ᱵᱚᱱ ᱧᱮᱞ ᱫᱟᱲᱮᱭᱟᱜᱼᱟ, ᱚᱱᱛᱮ ᱵᱚᱱ ᱪᱟᱞᱟᱣ ᱞᱮᱱ ᱜᱮ᱾ ᱴᱷᱤᱠ ᱜᱮᱭᱟ, ᱫᱮᱞᱟ ᱵᱚᱱ ᱯᱨᱚᱛᱷᱚᱢ ᱪᱟᱞᱟᱜ ᱛᱟᱵᱚᱱ ᱯᱮ ᱟᱵᱚᱣᱟᱜ ᱱᱚᱣᱟ ᱯᱞᱮ ᱥᱴᱳᱨ᱾ ᱯᱞᱮ ᱥᱴᱳᱨ ᱥᱮᱱ ᱠᱟᱛᱮᱱ ᱱᱚᱰᱮ ᱠᱷᱚᱵᱚᱨ ᱠᱟᱜᱚᱡᱽ ᱥᱟᱨᱪ ᱯᱮ᱾ ᱟᱹᱞᱤᱧᱟᱜ ᱱᱚᱜᱼᱚᱭ ᱚᱞ ᱡᱩᱛ ᱟᱠᱟᱱᱟ᱾ ᱱᱚᱰᱮ ᱠᱷᱚᱵᱚᱨ ᱠᱟᱜᱚᱡᱽ ᱯᱮ ᱥᱟᱨᱪᱟ᱾ ᱱᱚᱜᱼᱚᱭ ᱠᱷᱚᱵᱚᱨ ᱠᱟᱜᱚᱡᱽ ᱨᱮ ᱠᱞᱤᱠ ᱞᱮᱠᱷᱟᱱ ᱜᱮ ᱛᱤᱱ ᱥᱤᱨᱤᱭᱟᱞ ᱯᱮ ᱛᱷᱟᱠ ᱨᱮ ᱦᱤᱡᱩᱜ ᱠᱟᱱᱟ ᱟᱵᱚᱣᱟᱜ ᱠᱷᱚᱵᱚᱨ ᱠᱟᱜᱚᱡᱽ, ᱥᱟᱱᱛᱟᱲ ᱛᱮ ᱚᱞ ᱧᱚᱜ ᱠᱟᱱᱟ, ᱥᱟᱨᱡᱚᱢ ᱫᱟᱨᱮ ᱞᱳᱜᱳ᱾ ᱟᱨ ᱱᱚᱰᱮ ᱯᱮ ᱠᱞᱤᱠᱟ, ᱤᱱᱟᱹᱜ ᱠᱷᱟᱱ ᱜᱮ ᱳᱯᱮᱱ ᱮᱱ ᱛᱟᱵᱚᱱᱟ᱾ ᱳᱯᱮᱱ ᱮᱱ ᱯᱚᱨᱮ ᱧᱮᱞ ᱯᱮ, 4.7 ᱛᱟᱦᱮᱸ ᱠᱟᱱᱟ ᱨᱮᱴᱤᱝ᱾ ᱟᱹᱞᱤᱧ ᱥᱮᱛᱟᱜ ᱞᱤᱧ ᱪᱮᱠ ᱞᱮᱫᱟ, 4.2 ᱛᱟᱦᱮᱸ ᱠᱟᱱᱟ᱾ ᱟᱹᱰᱤ ᱞᱚᱜᱚᱱ ᱮᱱᱟ᱾ ᱡᱟᱦᱩ, ᱟᱵᱚ ᱥᱟᱱᱛᱟᱲᱤ ᱛᱮ ᱠᱷᱚᱵᱚᱨ ᱠᱟᱜᱚᱡᱽ ᱱᱚᱝᱠᱟ ᱚᱱᱞᱟᱭᱤᱱ ᱛᱮ ᱧᱟᱢᱚᱜ ᱠᱟᱱᱟ, ᱛᱟᱨᱯᱚᱨᱮ ᱚᱯᱷᱞᱟᱭᱤᱱ ᱦᱚᱸ ᱰᱮᱞᱤ ᱪᱟᱹᱞᱩᱭᱮᱱᱟ ᱛᱟᱵᱚᱱ᱾ ᱟᱵᱚᱣᱟᱜ ᱢᱤᱰᱤᱭᱟ ᱟᱹᱰᱤ ᱨᱟᱹᱥᱠᱟᱹ ᱨᱮᱱᱟᱝ, ᱜᱚᱨᱚᱵᱽ ᱨᱮᱱᱟᱝ ᱠᱟᱛᱷᱟ ᱠᱟᱱᱟ᱾ ᱡᱟᱦᱩ, ᱢᱤᱫᱴᱟᱝ ᱯᱷᱩᱨᱜᱟᱹᱞᱚᱜ ᱪᱮᱛᱟᱱ ᱨᱮ ᱢᱮᱱᱟᱜ ᱵᱚᱱᱟ ᱱᱤᱛᱚᱜ᱾ ᱛᱚ ᱱᱚᱣᱟ ᱟᱹᱞᱤᱧᱟᱜ ᱫᱚ ᱞᱟᱦᱟᱛᱮ ᱤᱱᱥᱴᱚᱞ ᱡᱩᱛ ᱟᱠᱟᱱᱟ, ᱚᱱᱟᱛᱮ ᱱᱚᱰᱮ ᱳᱯᱮᱱ ᱮ ᱞᱟᱹᱭᱮᱜᱼᱟ᱾ ᱛᱚ ᱟᱯᱮᱭᱟᱜ ᱫᱚ ᱱᱟᱦᱟᱜ ᱤᱱᱥᱴᱚᱞ ᱢᱮᱱᱟᱜᱼᱟ, ᱚᱸᱰᱮ ᱠᱞᱤᱠ ᱛᱟᱵᱚᱱ ᱯᱮ᱾ ᱛᱚ ᱤᱧ ᱳᱯᱮᱱ ᱮᱫ ᱟᱹᱧ ᱰᱟᱭᱨᱮᱠᱴ᱾ ᱳᱯᱮᱱ ᱠᱮᱫ ᱯᱚᱨᱮ ᱧᱮᱞ ᱯᱮ, ᱱᱚᱜᱼᱚᱭ ᱱᱚᱝᱠᱟ ᱦᱤᱡᱩᱜᱼᱟ᱾ ᱛᱮᱦᱮᱧ ᱫᱚ 20 ᱛᱟᱹᱨᱤᱠᱷ ᱱᱚᱵᱷᱮᱢᱵᱚᱨ 2017᱾ ᱱᱚᱰᱮᱧ ᱠᱞᱤᱠ ᱠᱮᱜᱼᱟ᱾ ᱱᱚᱜᱼᱚᱭ ᱦᱮᱡ ᱮᱱᱟ ᱟᱵᱚᱣᱟᱜ ᱛᱮᱦᱮᱧᱟᱜ ᱠᱷᱚᱵᱚᱨ ᱠᱟᱜᱚᱡᱽ᱾ ᱱᱚᱣᱟ ᱵᱚᱱ ᱯᱟᱲᱦᱟᱣ ᱫᱟᱲᱮᱭᱟᱜᱼᱟ ᱯᱩᱨᱟᱹ ᱥᱟᱯᱷᱤᱥᱤᱭᱮᱱᱴ᱾ ᱱᱚᱜᱼᱚᱭ ᱱᱚᱝᱠᱟ ᱪᱮᱦᱨᱟ ᱦᱤᱡᱩᱜ ᱠᱟᱱᱟ᱾ ᱱᱚᱜᱼᱚᱭ ᱦᱮᱸ, ᱯᱮᱡᱽ 1, ᱯᱮᱡᱽ 2, ᱱᱚᱜᱼᱚᱭ ᱯᱮᱡᱽ 3, ᱯᱮᱡᱽ 4, ᱱᱚᱜᱼᱚᱭ ᱞᱟᱥᱴ ᱮᱱᱟ ᱱᱚᱰᱮ, ᱪᱟᱵᱟᱭᱮᱱᱟ᱾ ᱛᱚ ᱱᱚᱣᱟ ᱛᱟᱹᱨᱤᱠᱟ ᱛᱮᱯᱮ ᱯᱟᱲᱦᱟᱣ ᱫᱟᱲᱮᱭᱟᱜᱼᱟ᱾ ᱡᱩᱫᱤ ᱯᱮ ᱢᱮᱱᱟ ᱤᱧ ᱦᱟᱱᱟ ᱛᱟᱹᱨᱤᱠᱷ ᱨᱮᱭᱟᱜ ᱵᱟᱹᱧ ᱧᱮᱞ ᱟᱠᱟᱫᱼᱟ, ᱦᱟᱱᱟ ᱰᱮᱴ ᱨᱮᱭᱟᱜ ᱤᱧ ᱚᱠᱟ ᱞᱮᱠᱟᱧ ᱧᱟᱢᱟ, ᱚᱱᱟ ᱠᱷᱟᱱ ᱱᱚᱰᱮ ᱯᱮᱭᱟ ᱡᱟᱦᱟᱸ ᱧᱮᱞᱚᱜ ᱠᱟᱱᱟ, ᱱᱚᱰᱮ ᱯᱮ ᱠᱞᱤᱠ ᱠᱮᱫ ᱛᱟᱵᱚᱱᱟ᱾ ᱚᱸᱰᱮ ᱠᱞᱤᱠ ᱠᱮᱫ ᱯᱚᱨᱮ ᱰᱟᱣᱩᱱᱞᱳᱰ ᱱᱤᱭᱩᱡᱽ ᱯᱮᱯᱟᱨ ᱯᱮ ᱪᱟᱞᱟᱜᱼᱟ᱾ ᱚᱸᱰᱮ ᱠᱞᱤᱠ ᱠᱮᱫ ᱯᱚᱨᱮ ᱰᱮᱴ ᱯᱮ ᱥᱤᱞᱮᱠᱴᱟ᱾ ᱫᱷᱚᱨᱟ ᱡᱟᱠ 15 ᱛᱟᱹᱨᱤᱠᱷ ᱯᱮᱯᱟᱨ, 9 ᱛᱟᱹᱨᱤᱠᱷ ᱯᱮᱯᱟᱨ, ᱚᱱᱠᱟ ᱥᱮᱱ ᱠᱟᱛᱮᱫ ᱛᱟᱭᱚᱢ ᱫᱚ ᱳᱠᱮ ᱨᱮᱯᱮ ᱠᱞᱤᱠ ᱞᱮᱠᱷᱟᱱ ᱜᱮ ᱚᱱᱟ ᱱᱚᱜᱼᱚᱭ ᱱᱚᱝᱠᱟ, ᱱᱚᱜᱼᱚᱭ ᱱᱚᱰᱮ ᱞᱟᱹᱭᱟ download newspaper of date 9 November 2017᱾ ᱡᱩᱫᱤ ᱞᱟᱹᱠᱛᱤ ᱰᱟᱣᱩᱱᱞᱳᱰ ᱠᱮᱫ ᱠᱷᱟᱱ ᱵᱤᱱ ᱚᱱᱟ ᱱᱤᱭᱩᱡᱽ ᱯᱮᱯᱟᱨ ᱰᱟᱣᱩᱱᱞᱳᱰᱚᱜᱼᱟ᱾ ᱠᱞᱤᱠ ᱠᱮᱫ ᱟᱹᱧ, ᱱᱚᱜᱼᱚᱭ ᱱᱚᱝᱠᱟ ᱰᱟᱣᱩᱱᱞᱳᱰ ᱦᱤᱡᱩᱜ ᱠᱟᱱᱟ᱾ ᱱᱚᱜᱼᱚᱭ ᱰᱟᱣᱩᱱᱞᱳᱰ ᱮᱱᱟ ᱪᱮ, ᱰᱟᱣᱩᱱᱞᱳᱰ ᱮᱱ ᱯᱚᱨᱮ ᱚᱱᱟ ᱨᱮᱱᱟᱝ ᱱᱚᱜᱼᱚᱭ ᱱᱚᱰᱮ 9 ᱱᱚᱵᱷᱮᱢᱵᱚᱨ ᱨᱮ ᱦᱮᱡ ᱮᱱᱟ᱾ ᱱᱚᱰᱮ ᱯᱮ ᱠᱞᱤᱠ ᱠᱮᱫ ᱛᱟᱵᱚᱱᱟ, 9 ᱱᱚᱵᱷᱮᱢᱵᱚᱨ ᱨᱮᱱᱟᱜ ᱱᱤᱭᱩᱡᱽ ᱱᱚᱰᱮ ᱟᱯᱮ ᱥᱟᱢᱟᱝ ᱛᱮ ᱦᱮᱡ ᱮᱱᱟ᱾ ᱱᱚᱜᱼᱚᱭ ᱱᱚᱰᱮ ᱧᱮᱞ ᱫᱟᱲᱮᱭᱟᱜᱼᱟ ᱯᱮ, 9 ᱱᱚᱵᱷᱮᱢᱵᱚᱨ 2017, ᱛᱷᱟᱨᱥᱰᱮ, ᱡᱟᱢᱥᱮᱫᱽᱯᱩᱨ ᱠᱷᱚᱱ ᱩᱪᱷᱟᱹᱱᱚᱜ ᱠᱟᱱᱟ᱾ ᱱᱚᱜᱼᱚᱭ ᱱᱚᱣᱟ ᱞᱮᱠᱟᱱ ᱠᱟᱛᱷᱟ ᱠᱟᱱᱟ ᱛᱟᱵᱚᱱ᱾ ᱛᱚ ᱴᱷᱤᱠ ᱜᱮᱭᱟ, ᱟᱹᱰᱤ ᱪᱮᱦᱨᱟ᱾ ᱛᱚ ᱫᱮᱞᱟ ᱵᱚᱱ ᱱᱚᱜᱼᱚᱭ ᱱᱚᱝᱠᱟ ᱱᱤᱭᱩᱡᱽ ᱯᱮᱯᱟᱨ ᱯᱮ ᱧᱮᱞ ᱠᱮᱫ ᱛᱟᱵᱚᱱᱟ᱾ ᱛᱚ ᱱᱤᱛᱚᱜ ᱟᱵᱚ ᱛᱟᱞᱟᱨᱮ ᱛᱟᱦᱮᱸᱭᱮᱱᱟ ᱟᱵᱚᱣᱟᱜ ᱱᱚᱣᱟ ᱱᱤᱭᱩᱡᱽ ᱯᱮᱯᱟᱨ ᱪᱮᱫ ᱞᱮᱠᱟᱛᱮ ᱡᱟᱣᱜᱮ ᱡᱤᱭᱟᱹᱲ ᱵᱚᱱ ᱫᱚᱦᱚᱭᱟ, ᱱᱚᱣᱟ ᱫᱚ ᱟᱵᱚ ᱥᱟᱱᱟᱢ ᱥᱟᱱᱛᱟᱲ ᱡᱟᱹᱛᱤ ᱪᱮᱛᱟᱱ ᱨᱮ ᱵᱷᱚᱨᱥᱟ ᱛᱟᱦᱮᱸᱭᱮᱱᱟ᱾ ᱛᱚ ᱫᱮᱞᱟ ᱵᱚᱱ ᱢᱚᱱᱮᱨᱮ ᱟᱹᱲᱤᱥ ᱠᱟᱹᱭᱥᱟ ᱠᱟᱛᱮᱫ ᱱᱚᱣᱟ ᱟᱵᱚᱣᱟᱜ ᱥᱟᱱᱛᱟᱲᱤ ᱱᱤᱭᱩᱡᱽ ᱯᱮᱯᱟᱨ ᱵᱚᱱ ᱟᱯᱱᱟᱨ ᱛᱟᱵᱚᱱᱟ᱾ ᱟᱨ ᱟᱯᱮ ᱠᱚᱴᱷᱮᱱ ᱟᱨᱫᱟᱥ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱡᱟᱦᱟᱸ ᱯᱷᱚᱲᱚ ᱨᱮ, ᱡᱟᱦᱟᱸ ᱫᱟᱨᱟᱭ ᱛᱮ ᱟᱨᱦᱚᱸ ᱱᱟᱣᱟ ᱱᱟᱣᱟ ᱱᱚᱝᱠᱟᱱ ᱡᱤᱱᱤᱥ ᱠᱚ ᱟᱨ ᱛᱤᱱᱟᱹᱜ ᱜᱟᱱ ᱟᱵᱚ ᱥᱚᱢᱟᱡᱽ ᱨᱮᱱᱟᱝ ᱞᱟᱦᱟᱱᱛᱤ ᱞᱮᱠᱟᱱ ᱠᱟᱹᱢᱤ ᱦᱚᱨᱟ ᱟᱯᱮ ᱠᱚᱯᱮ ᱵᱟᱰᱟᱭ ᱫᱟᱲᱮᱭᱟᱜ ᱢᱟ᱾ ᱴᱷᱤᱠ ᱜᱮᱭᱟ, ᱢᱟ ᱟᱯᱮ ᱠᱚ ᱥᱟᱢᱟᱝ ᱠᱷᱚᱱ, ᱟᱯᱮ ᱠᱚ ᱛᱟᱞᱟ ᱠᱷᱚᱱ ᱵᱤᱫᱟᱹᱭ ᱡᱚᱦᱟᱨ ᱞᱤᱧ ᱟᱛᱟᱝ ᱠᱮᱜᱼᱟ᱾ ᱡᱚᱦᱟᱨ᱾